ᱥᱟᱞ᱾ ᱱᱤᱛᱚᱜ ᱛᱮᱦᱮᱧᱤᱡ ᱢᱟᱨᱟᱝ ᱱᱮᱣᱛᱟ ᱯᱮᱲᱟ ᱟᱵᱚ ᱠᱚ ᱛᱟᱞᱟᱨᱮ ᱥᱮᱴᱮᱨ ᱠᱟᱛᱮ ᱢᱟᱴᱷ ᱛᱟᱞᱟᱨᱮ ᱠᱷᱮᱞᱳᱰᱤᱭᱟᱹ ᱠᱚ ᱥᱟᱞᱟᱜ ᱛᱮ ᱩᱯᱨᱩᱢ ᱮᱯᱮᱢ ᱪᱟᱯᱟᱞ ᱥᱟᱶ ᱥᱟᱶᱛᱮ ᱩᱱᱠᱩ ᱥᱟᱱᱟᱢ ᱠᱚ ᱟᱡ ᱯᱟᱥᱴᱟ ᱥᱮᱱ ᱠᱷᱚᱱ ᱥᱟᱹᱜᱩᱱ ᱵᱮᱣᱨᱟᱭ ᱪᱟᱞ ᱟᱠᱚ ᱠᱟᱱᱟ᱾ ᱡᱤᱛᱠᱟᱹᱨᱚᱜ ᱞᱟᱹᱜᱤᱫ ᱚᱠᱟᱨᱮ ᱵᱟᱝ ᱚᱠᱟᱨᱮ ᱦᱩᱰᱤᱧ ᱢᱟᱪᱷᱟ ᱵᱮᱣᱨᱟ ᱦᱚᱸ ᱛᱟᱦᱮᱱᱟ᱾ ᱚᱨᱡᱩᱱ ᱢᱩᱨᱢᱩ ᱜᱚᱢᱠᱮ, ᱢᱟᱨᱤᱥᱟ ᱨᱤᱱᱤᱡ ᱥᱴᱮᱴ ᱯᱨᱮᱥᱤᱰᱮᱱᱴ, ᱚᱱᱟ ᱥᱟᱶᱛᱮ ᱛᱟᱭᱚᱢ ᱨᱮ ᱚᱱᱛᱚᱫᱟ ᱛᱤᱠᱤᱱ, ᱚᱱᱟ ᱥᱟᱶᱛᱮ ᱥᱟᱱᱟᱢ ᱜᱟᱹᱠᱷᱩᱲᱤᱭᱟᱹ ᱠᱚ, ᱟᱵᱚ ᱠᱩᱢᱩᱴ ᱨᱤᱱ, ᱚᱱᱟ ᱥᱟᱶᱛᱮ ᱥᱚᱦᱮᱫ ᱠᱚ, ᱚᱱᱟ ᱥᱟᱶᱛᱮ ᱱᱚᱰᱮ ᱢᱮᱱᱟᱜ ᱟᱠᱟᱫ ᱥᱟᱱᱟᱢ ᱥᱟᱶᱛᱟ ᱥᱩᱥᱟᱹᱨᱤᱭᱟᱹ ᱟᱨ ᱟᱞᱮ ᱥᱟᱶᱛᱮ ᱥᱤᱨᱯᱟᱹ ᱪᱟᱯᱟᱞ ᱟᱠᱷᱲᱟ ᱨᱮ ᱢᱟᱱᱚᱛᱟᱱ ᱚᱨᱡᱩᱱ ᱢᱩᱨᱢᱩ ᱜᱚᱢᱠᱮ, ᱢᱟᱨᱤᱥᱟ ᱨᱤᱱᱤᱡ ᱨᱟᱡᱽᱡᱚ ᱥᱚᱵᱷᱟᱯᱚᱛᱤ, ᱟᱨᱫᱟᱥ ᱞᱤᱧ ᱫᱚᱦᱚᱭᱟ᱾ ᱯᱨᱮᱥᱤᱰᱮᱱᱴ ᱚᱨᱡᱩᱱ ᱢᱩᱨᱢᱩ ᱫᱟᱫᱟ ᱛᱤᱠᱤᱱ, ᱡᱟᱦᱟᱸᱭ ᱫᱚ ᱟᱵᱚ ଆପଣମାନେ ଜାଣିଥିବେ, ଖେଳରେ ତ ଜିତିବା ହାରିବା ଲାଗି ରହିଥାଏ। ଯଦି କିଏ ହାରୁଛି, ତେବେ ଯାଇ ଜଣେ ଜିତୁଛି। ଆମେ ମଧ୍ୟ ନିତିଦିନିଆ ଜୀବନରେ ଅନେକ ହାରୁ, ଅନେକ ଜିତୁ। ଯିଏ ହାରିକି ବି ଜିତେ, ତାକୁ ପ୍ରକୃତ ଖେଳାଳି କୁହାଯାଏ। ᱢᱩᱱᱱᱟ ᱮᱠᱮ ᱯᱷᱟᱭᱴᱟᱨ ᱢᱩᱱᱱᱟ ᱦᱚᱸ ᱟᱹᱰᱤ ᱪᱮᱦᱨᱟ ᱱᱮᱢᱟᱨ ᱥᱴᱟᱭᱤᱞ ᱛᱮ ᱵᱚᱞ ᱤᱫᱤ ᱨᱮᱱᱟᱜ ᱨᱤᱠᱟᱹ ᱢᱚᱱᱮ ᱨᱮ ᱛᱟᱦᱮᱱᱟ᱾ ᱟᱹᱰᱤ ᱥᱚᱨᱮᱥ ᱞᱮᱸᱜᱟ ᱯᱟᱦᱴᱟ ᱠᱷᱚᱱ ᱱᱚᱢᱵᱚᱨ 8 ᱥᱟᱢᱤᱨ ᱢᱩᱨᱢᱩ᱾ ᱦᱩᱭ ᱫᱟᱲᱮᱭᱟᱜᱼᱟ ᱱᱚᱣᱟ, ᱢᱮᱱᱠᱷᱟᱱ ᱥᱞᱟᱭᱰᱤᱝ ᱮᱯᱮᱞ᱾ बेहतरीन इंटरसेप्शन, बेहतरीन, बिल्कुल सही था। चलिए यहाँ पे बरियाल, बरियाल क्या कारनामा दिखाएंगे, उससे पहले बेहतरीन, बेहतरीन इंटरसेप्शन, कवरिंग टैकल यहाँ पे था। No, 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 this is not right way. This is not shining well. Ball Sonu, दाहिने तरफ मेडी, यहाँ पे मेडी का कारनामा क्या होगा? मेडी ये दमदार से यहाँ पे रोगोई का इंटरसेप्शन लाजवाब। इस मौके को जिस प्रकार के रोका यहाँ पे रोगोई ने रोका, लाजवाब। दाहिने तरफ भेजा गया, ये हाथ चेस्ट डाउन करते हुए बेहतरीन। कहां कहां कैसे किस प्रकार यहाँ पे बेहतरीन क्रॉस, ये इस्माइल, यहाँ पे मौजूद इस्माइल, क्या गोल दागेंगे? फिर से वही खिलाड़ी रोगोई का लाजवाब, ये रहा लाजवाब रोगोई। टीम का बचाव करते हुए यहाँ पे जिस प्रकार की मौका यहाँ पे बना रहे हैं टीम लवली स्पोर्टिंग, बार बार यहाँ पे आक्रमण की तैयारी करते हुए, हमले की तैयारी करते हुए। वाओ, यहाँ पे बेहतरीन टार के साथ मेडी का रफ्तार है, लंबी दूरी से शॉट। ये आसमानी ᱵᱮᱥ ᱱᱚᱰᱮ ᱦᱩᱭᱮᱱᱟ ᱵᱚᱭᱦᱟ, ᱚᱣᱟᱱ ᱟᱯ ᱚᱣᱟᱱ ᱢᱤᱫᱴᱟᱝ ᱦᱚᱸ ᱦᱩᱭᱩᱜ ᱜᱮᱭᱟ, ᱜᱳᱞ ᱦᱚᱸ ᱦᱩᱭᱩᱜ ᱜᱮᱭᱟ᱾ ᱚᱱᱟ ᱠᱟᱛᱷᱟ ᱠᱤᱱ ᱯᱨᱚᱢᱟᱬ ᱠᱚ ᱱᱚᱰᱮ ᱵᱟᱱᱟᱨ ᱴᱤᱢ ᱨᱮᱱ ᱱᱩᱠᱤᱱ ᱵᱟᱱᱟᱨ ᱟᱴᱟᱠᱟᱨ᱾ ᱱᱤᱛᱚᱜ ᱦᱩᱭᱮᱱᱟ, ᱡᱚᱵᱚᱨᱫᱚᱥᱛ ᱦᱩᱭᱮᱱᱟ᱾ ᱦᱚᱨᱮ ᱢᱟᱱᱰᱤ, ᱱᱩᱭ ᱞᱤᱴᱤᱞ ᱢᱮᱱ ᱠᱮᱱᱫᱚ᱾ बहुत जबरदस्त कोशिश यहाँ पर मुन्ना सिंह मिडफील्ड में गेंद को रखते हुए बीचों बीच यहाँ पर बहुत ही बड़ा कोशिश करेंगे, पहुंचेंगे क्या यहाँ पर? हाथों बनामा कॉन्टेस्ट था मुन्ना सिंह के, मुन्ना ने दिया यहाँ पर सुमीर को, बिल्कुल रगाई का तो पूरा टाइट गोल ᱛᱟᱦᱮᱱ ᱠᱟᱱᱟ ᱦᱚᱞᱟᱱᱟᱜ ᱢᱤᱫᱴᱟᱝ ᱢᱮᱪ ᱨᱮ᱾ ᱱᱚᱰᱮ ᱠᱟ ᱦᱚᱵᱟᱣᱟ᱾ ᱤᱥᱩ ᱵᱟᱲᱮ ᱵᱚᱞ 10 ᱱᱚᱢᱵᱚᱨ ᱧᱟᱢ ᱠᱟᱱᱟ ᱠᱤᱱ ᱵᱚᱞ᱾ Oh my God! ये क्या हुआ प्रभु? Niranjan steal inside the box! Oh my God! ᱩᱱᱤ ᱠᱷᱟᱹᱛᱤᱨ ᱜᱮ ᱯᱟᱞᱮ ᱵᱟᱭ ᱜᱳᱞ ᱟᱠᱟᱱᱟ᱾ Oh my God! ᱚᱱᱟ ᱛᱮᱜᱤᱧ ᱢᱮᱱᱟ, ᱜᱚᱴᱟᱧ ᱢᱮᱱ ᱟᱠᱟᱫ, ᱛᱮᱦᱮᱧ ᱱᱚᱰᱮ ᱦᱚᱧ ᱢᱮᱱᱟ, ᱡᱟᱦᱟᱸ ᱛᱤᱱᱟᱹᱜ ᱦᱩᱰᱤᱧ ᱧᱮᱞᱚᱜ ᱨᱮᱦᱚᱸ ᱰᱮᱧᱡᱟᱨ ᱜᱮ ᱟᱹᱰᱤ ᱥᱟᱨᱜᱟ᱾ ᱡᱟᱦᱟᱸ ᱛᱤᱱᱟᱹᱜ ᱮᱢ ᱵᱷᱟᱹᱵᱤᱭᱮᱜᱼᱟ ᱵᱚᱭᱦᱟ, ᱜᱳᱞ ᱫᱚ ᱵᱟᱝ ᱠᱟᱱᱟ ᱩᱱᱟᱹᱜ ᱟᱞᱜᱟ, ᱜᱳᱞ ᱫᱚ ᱵᱟᱝ ᱠᱟᱱᱟ ᱩᱱᱟᱹᱜ ᱟᱞᱜᱟ᱾ ᱟᱹᱰᱤ ᱱᱟᱯᱟᱭ ᱟᱠᱨᱚᱢᱚᱱ ᱪᱮᱛᱟᱱ ᱟᱠᱨᱚᱢᱚᱱ ᱪᱟᱹᱞᱩ ᱠᱟᱱᱟ᱾ ᱱᱩᱭ ᱦᱮᱸᱫᱮ ᱦᱚᱲ ᱚᱱᱠᱟ ᱜᱮ ᱢᱟᱲᱟᱝ ᱥᱮᱱᱮ ᱜᱳᱞ ᱥᱟᱵ ᱠᱟᱭ ᱵᱚᱞ᱾ ᱱᱤᱛᱚᱜ 16 ᱱᱚᱢᱵᱚᱨ ᱠᱟᱱᱦᱩ ᱱᱤᱛᱚᱜ ᱦᱮᱡ ᱟᱠᱟᱱᱟᱭ, ᱥᱟᱵᱥᱴᱤᱴᱤᱭᱩᱴ ᱠᱷᱮᱞᱳᱰᱤᱭᱟᱹ ᱱᱤᱛᱚᱜ ᱵᱚᱞ᱾